ᱤᱧᱟᱹᱜ ᱧᱩᱛᱩᱢ ᱢᱚᱝᱜᱚᱞ ᱦᱮᱢᱵᱨᱚᱢ, ᱠᱚᱭᱮᱛᱯᱩᱠᱩᱨ, ᱢᱚᱣᱡᱟ ᱵᱤᱫᱽᱫᱟᱫᱷᱚᱨᱯᱩᱨ, 197 ᱫᱟᱜᱽ ᱱᱚᱢᱵᱚᱨ ᱟᱨ 199 ᱫᱟᱜᱽ᱾ ᱱᱤᱭᱟᱹ ᱟᱞᱮ ᱵᱚᱨᱜᱟᱫᱟᱨ, ᱵᱟᱵᱟᱨ ᱟᱢᱚᱞ ᱠᱷᱚᱡ ᱵᱚᱨᱜᱟᱫᱟᱨ ᱛᱟᱦᱮᱸ ᱠᱟᱱᱟ, ᱚᱱᱟ ᱠᱷᱮᱛ ᱱᱩᱠᱩ ᱫᱟᱞᱟᱞ ᱠᱚ ᱨᱮᱡ ᱮᱫ ᱞᱮᱭᱟ᱾ ᱡᱚᱛᱚ ᱯᱟᱴᱴᱟ ᱠᱟᱜᱚᱡᱽ ᱦᱮᱱᱟᱜᱼᱟ, ᱚᱱᱟ ᱯᱟᱴᱴᱟ ᱠᱟᱜᱚᱡᱽ ᱫᱟᱹᱠᱷᱤᱞ ᱠᱟᱛᱮ ᱛᱟᱣ ᱡᱳᱨ ᱥᱚᱛᱛᱚ ᱠᱚ ᱩᱱᱠᱩ ᱠᱚ ᱟᱹᱢᱤᱱ ᱱᱤᱭᱟᱹ ᱠᱚ ᱢᱟᱯ ᱩᱰᱩᱠ ᱫᱟ᱾ ᱧᱩᱛᱩᱢ ᱦᱩᱭᱩᱜ ᱠᱟᱱ ᱛᱤᱧᱟᱹ ᱱᱟᱨᱟᱭᱚᱱ ᱦᱮᱢᱵᱨᱚᱢ᱾ ᱟᱹᱛᱩ ᱥᱟᱨᱯᱩᱠᱩᱨ᱾ ᱡᱮ ᱟᱞᱮ ᱵᱟᱵᱟ ᱟᱢᱚᱞ ᱠᱷᱚᱱ ᱱᱚᱝᱠᱟ ᱱᱚᱝᱠᱟ ᱯᱟᱴᱴᱟ ᱡᱚᱢᱤ ᱡᱟᱭᱜᱟ ᱠᱚ ᱮᱢ ᱠᱟᱜ ᱞᱮᱭᱟ᱾ ᱮᱢ ᱠᱟᱛᱮ ᱛᱚ ᱪᱟᱥ ᱪᱟᱥ ᱛᱮ ᱱᱤᱛᱚᱜ ᱵᱟᱨᱦᱮ ᱠᱷᱚᱱ ᱫᱟᱞᱟᱞ ᱦᱮᱡ ᱠᱟᱛᱮ ᱡᱮ ᱟᱞᱮ ᱱᱚᱣᱟ ᱡᱚᱢᱤ ᱠᱚ ᱢᱮᱱᱫᱟ ᱡᱮ ᱟᱞᱮ ᱞᱮ ᱠᱤᱨᱤᱧ ᱠᱟᱫᱟ᱾ ᱥᱮ ᱱᱤᱛᱚᱜ ᱫᱚ ᱱᱚᱣᱟ ᱡᱚᱢᱤ ᱫᱚ ᱵᱟᱯᱮ ᱪᱟᱥ ᱧᱟᱢᱟ, ᱱᱤᱭᱟᱹᱴᱟᱜ ᱠᱚ ᱢᱮᱱ ᱦᱚᱪᱚᱭᱮᱫᱟ᱾ ᱟᱨ ᱥᱮ ᱫᱟᱞᱟᱞ ᱦᱮᱡ ᱠᱟᱛᱮ ᱟᱞᱮ ᱠᱚ ᱢᱮᱛᱟᱞᱮ ᱠᱟᱱᱟ, ᱱᱚᱝᱠᱟᱭ ᱯᱮ, ᱱᱚᱝᱠᱟ ᱯᱮᱭᱟᱞᱮ ᱥᱮ ᱦᱟᱱᱠᱟ ᱯᱮᱭᱟᱞᱮ, ᱡᱮ ᱯᱟᱲᱟ ᱠᱷᱟᱡ ᱦᱚᱲ ᱠᱚ᱾ ᱛᱤᱱᱟᱹᱜ ᱦᱚᱲ ᱜᱟᱱ ᱢᱮᱱᱟᱜ ᱯᱮᱭᱟ ᱟᱯᱮ? ᱛᱤᱱᱟᱹᱜ ᱦᱚᱲ ᱜᱟᱱ ᱢᱮᱱᱟᱜ ᱯᱮᱭᱟ? ᱯᱟᱴᱴᱟ ᱠᱚ ᱧᱟᱢ ᱵᱟᱲᱟ ᱟᱠᱟᱫᱼᱟ? ᱱᱤᱭᱟᱹ ᱤᱭᱟᱹᱨᱮ, ᱱᱚᱣᱟ ᱨᱮ ᱯᱟᱴᱴᱟ ᱨᱮ ᱢᱚᱴᱟᱢᱩᱴᱤ 40-42 ᱡᱚᱱ ᱦᱮᱱᱟᱜ ᱞᱮᱭᱟ᱾ ᱦᱮᱸ, ᱛᱤᱱᱟᱹᱜ ᱜᱟᱱ ᱡᱟᱭᱜᱟ ᱢᱮᱱᱟᱜᱼᱟ ᱱᱤᱛᱚᱜ? ᱟᱨ ᱯᱨᱟᱭ ᱯᱨᱚᱛᱮᱠᱴᱤ ᱦᱚᱲᱟᱜ ᱜᱮ ᱚᱠᱚᱭ 10 ᱠᱟᱴᱷᱟ, ᱚᱠᱚᱭᱟᱜ 1 ᱵᱤᱜᱷᱟᱹ, ᱚᱠᱚᱭᱟᱜ 3 ᱵᱤᱜᱷᱟᱹ᱾ ᱦᱮᱸ, ᱢᱟᱱᱮ ᱴᱳᱴᱟᱞ ᱢᱚᱴᱟᱢᱩᱴᱤ 50-52 ᱵᱤᱜᱷᱟᱹ ᱜᱟᱱ᱾ ᱦᱮᱸ, ᱛᱚ ᱴᱳᱴᱟᱞ ᱢᱚᱴᱟᱢᱩᱴᱤ, ᱦᱮᱸ, 50-52 ᱵᱤᱜᱷᱟᱹ ᱫᱚ ᱵᱟᱝ ᱦᱩᱭᱩᱜ ᱨᱮᱦᱚᱸ, ᱦᱮᱸ᱾ 40 ᱵᱤᱜᱷᱟᱹ ᱫᱚ ᱦᱩᱭᱩᱜᱼᱟ᱾ ᱟᱪᱪᱷᱟ, ᱱᱚᱰᱮ ᱟᱹᱛᱩ ᱫᱚ ᱯᱟᱲᱟᱜ ᱠᱟᱱᱟ ᱥᱟᱨᱯᱩᱠᱩᱨ? ᱥᱟᱨᱯᱩᱠᱩᱨ, ᱥᱟᱨᱯᱩᱠᱩᱨ ᱵᱟᱸᱫᱷᱞᱩ ᱢᱤᱞᱮ ᱟᱨᱠᱤ᱾ ᱵᱟᱸᱫᱷᱞᱩ, ᱥᱟᱨᱯᱩᱠᱩᱨ ᱵᱟᱸᱫᱷᱞᱩ ᱢᱤᱞᱮ᱾ ᱦᱮᱸ, ᱠᱷᱚᱧᱡᱚᱱᱯᱩᱨ ᱢᱚᱣᱡᱟ ᱠᱟᱱᱟ᱾ ᱠᱷᱚᱧᱡᱚᱱᱯᱩᱨ ᱢᱚᱣᱡᱟ, ᱦᱮᱸ᱾ ᱵᱳᱞᱯᱩᱨ ᱛᱷᱟᱱᱟ᱾ ᱦᱮᱸ᱾ ᱚ, ᱯᱟᱲᱳᱭ ᱛᱷᱟᱱᱟ, ᱯᱟᱲᱳᱭ ᱛᱷᱟᱱᱟ᱾ ᱦᱮᱸ᱾ ᱴᱷᱤᱠ᱾